ᱤᱪᱪᱷᱟᱯᱩᱨ ᱠᱳᱞᱠᱟᱛᱟ ᱨᱮ 7 ᱥᱮᱨᱢᱟ ᱯᱩᱨᱟᱹᱣ ᱵᱟᱦᱟ ᱵᱚᱸᱜᱟ ᱦᱩᱭ ᱥᱟᱹᱛ ᱮᱱᱟ ᱟᱹᱰᱤ ᱨᱟᱹᱥᱠᱟᱹ ᱨᱚᱢᱚᱡᱽ ᱛᱟᱞᱟᱛᱮ᱾ ᱡᱟᱣ ᱥᱮᱨᱢᱟ ᱞᱮᱠᱟᱜᱮ ᱱᱮᱥ ᱦᱚᱸ ᱯᱟᱨᱚᱢᱮᱱ ᱚᱱᱮ ᱥᱤᱸᱜᱤ ᱢᱟᱦᱟ ᱦᱤᱞᱚᱜ ᱠᱳᱞᱠᱟᱛᱟ ᱡᱟᱯᱟᱜ ᱤᱪᱪᱷᱟᱯᱩᱨ ᱯᱚᱞᱛᱟ ᱯᱟᱨᱠ ᱵᱟᱝᱞᱳ ᱰᱟᱹᱦᱤ ᱨᱮ ᱱᱟᱣᱟ ᱛᱟᱨᱟᱥ ᱠᱷᱮᱨᱣᱟᱞ ᱜᱟᱶᱛᱟ ᱠᱚ ᱠᱩᱨᱩᱢᱩᱴᱩ ᱛᱮ ᱚᱸᱰᱮᱱ ᱠᱚ ᱜᱤᱨᱟᱹᱵᱟᱹᱥᱤᱭᱟᱹ ᱥᱟᱱᱟᱢ ᱥᱟᱱᱛᱟᱲ ᱟᱹᱫᱤᱵᱟᱹᱥᱤ ᱠᱚ ᱡᱩᱢᱤᱫ ᱠᱟᱛᱮ 7 ᱥᱮᱨᱢᱟ ᱯᱩᱨᱟᱹᱣ ᱵᱟᱦᱟ ᱵᱚᱸᱜᱟ ᱯᱚᱨᱚᱵᱽ ᱠᱚ ᱯᱟᱞᱟᱣ ᱥᱟᱹᱨᱤ ᱠᱮᱜᱼᱟ ᱟᱹᱰᱤ ᱱᱟᱭ ᱱᱟᱯᱟᱭ ᱛᱟᱞᱟᱛᱮ᱾ ᱟᱫᱚ ᱚᱱᱟ ᱤᱫᱤ ᱠᱟᱛᱮ ᱜᱮ ᱚᱱᱟ ᱜᱟᱶᱛᱟ ᱨᱤᱱ ᱟᱹᱭᱩᱨᱤᱭᱟᱹ ᱠᱚ ᱪᱮᱫ ᱠᱟᱛᱷᱟ ᱠᱚᱠᱚ ᱞᱟᱹᱭ ᱥᱚᱫᱚᱨ ᱠᱮᱜᱼᱟ, ᱫᱮᱞᱟ ᱵᱚᱱ ᱟᱸᱡᱚᱢ ᱥᱟᱸᱜᱮᱭᱟ᱾ ᱟᱪᱪᱷᱟ ᱜᱚᱢᱠᱮ, ᱧᱮᱞ ᱧᱮᱞ ᱛᱮ 7 ᱥᱮᱨᱢᱟ ᱯᱩᱨᱟᱹᱣ ᱮᱱᱟ ᱟᱯᱮᱭᱟᱜ ᱵᱟᱦᱟ ᱵᱚᱸᱜᱟ ᱯᱚᱨᱚᱵᱽ᱾ ᱛᱚ ᱪᱮᱫ ᱞᱮᱠᱟ ᱟᱹᱭᱠᱟᱹᱜ ᱠᱟᱱᱟ ᱟᱨ ᱱᱚᱣᱟ ᱤᱫᱤ ᱠᱟᱛᱮ ᱪᱮᱫ ᱮᱢ ᱢᱮᱱ ᱛᱟᱵᱚᱱᱟ? ᱟᱫᱚ ᱧᱮᱞᱮᱫ ᱜᱮᱭᱟ ᱵᱚ, ᱱᱚᱣᱟ ᱧᱮᱞ ᱧᱮᱞ ᱛᱮ 7 ᱥᱮᱨᱢᱟ ᱨᱮᱵᱚ ᱞᱮᱵᱮᱫ ᱠᱮᱜᱼᱟ ᱱᱚᱣᱟ ᱵᱟᱦᱟ ᱯᱚᱨᱚᱵᱽ᱾ ᱟᱫᱚ ᱱᱚᱣᱟ ᱵᱟᱦᱟ ᱯᱚᱨᱚᱵᱽ ᱫᱚ ᱯᱩᱭᱞᱩ ᱮᱛᱚᱦᱚᱵ ᱫᱚ ᱱᱚᱝᱠᱟ ᱠᱟᱱᱟ, 2019 ᱥᱟᱞ ᱨᱮ ᱱᱩᱭ ᱟᱞᱮᱨᱤᱡ ᱱᱟᱭᱠᱮ ᱜᱚᱢᱠᱮ ᱢᱟᱱᱚᱛᱟᱱ ᱯᱤᱨᱩ ᱵᱟᱹᱵᱩ, ᱱᱩᱠᱤᱱᱟᱜ ᱩᱭᱦᱟᱹᱨ ᱫᱤᱥᱟᱹ ᱛᱟᱦᱮᱸ ᱠᱟᱱᱟ᱾ ᱩᱱ ᱥᱚᱢᱚᱭ ᱞᱮ ᱩᱭᱦᱟᱹᱨ ᱫᱤᱥᱟᱹ ᱞᱮᱫ ᱜᱮᱭᱟ ᱟᱭᱢᱟ ᱦᱚᱲ ᱜᱮ, ᱢᱮᱱᱠᱷᱟᱱ ᱦᱚᱲ ᱵᱟᱝᱞᱮ ᱡᱩᱢᱤᱫ ᱫᱟᱲᱮᱭᱟᱠᱚ ᱠᱟᱱᱟ᱾ ᱢᱮᱱᱠᱷᱟᱱ ᱱᱩᱠᱤᱱ ᱯᱤᱨᱩ ᱜᱚᱢᱠᱮ ᱛᱟᱹᱠᱤᱱᱟᱜ ᱫᱤᱞ ᱨᱮ ᱱᱚᱝᱠᱟᱱ ᱫᱟᱲᱮ ᱛᱟᱦᱮᱸ ᱠᱟᱱ ᱛᱟᱹᱠᱤᱱᱟ, ᱵᱟᱝ ᱫᱚ ᱡᱟᱦᱮᱨ ᱟᱭᱳᱣᱟᱜ ᱫᱟᱲᱮ, ᱵᱟᱝ ᱫᱚ ᱢᱟᱨᱟᱝ ᱵᱩᱨᱩᱣᱟᱜ ᱫᱟᱲᱮ, ᱱᱚᱣᱟ ᱫᱤᱞ ᱫᱟᱲᱮ ᱛᱟᱦᱮᱸ ᱠᱟᱱᱛᱮ ᱱᱚᱣᱟ ᱥᱤᱭᱟᱞᱫᱟ ᱥᱮ ᱱᱚᱣᱟ ᱠᱳᱞᱠᱟᱛᱟ ᱮᱨᱤᱭᱟ ᱨᱮ ᱡᱟᱦᱟᱸ ᱛᱤᱱᱟᱹᱝ ᱦᱚᱲ ᱜᱮ ᱢᱮᱱᱟᱜ ᱠᱚᱣᱟ, ᱱᱩᱠᱩ ᱠᱤᱱ ᱡᱟᱣᱨᱟ ᱫᱟᱲᱮ ᱟᱠᱟᱫ ᱠᱚᱣᱟ᱾ ᱟᱫᱚ ᱱᱚᱜᱼᱚᱭ 2019 ᱥᱟᱞ ᱨᱮ ᱮᱛᱚᱦᱚᱵ ᱞᱮᱱ ᱛᱟᱞᱮᱭᱟ ᱱᱚᱣᱟ ᱫᱚ ᱠᱚᱭᱮᱠ ᱡᱚᱱ ᱦᱚᱲ ᱛᱮᱜᱮ, ᱱᱩᱠᱤᱱ ᱯᱤᱨᱩ ᱵᱟᱹᱵᱩ ᱛᱟᱹᱠᱤᱱᱟᱜ ᱟᱹᱭᱩᱨ ᱫᱤᱥᱟᱹ ᱛᱮᱜᱮ᱾ ᱟᱫᱚ ᱚᱱᱟ ᱛᱟᱞᱟᱨᱮ ᱢᱟᱨᱟᱝ ᱟᱡᱟᱨ ᱠᱚᱨᱳᱱᱟ ᱯᱟᱨᱚᱢᱮᱱᱟ᱾ ᱚᱱᱟ ᱠᱚᱨᱳᱱᱟ ᱠᱷᱟᱹᱛᱤᱨ ᱢᱤᱫ ᱥᱮᱨᱢᱟ ᱫᱚᱞᱮ ᱜᱮᱯ ᱠᱮᱫᱟ᱾ ᱛᱟᱭᱚᱢ ᱫᱚᱞᱮ ᱞᱮᱛᱟᱲ ᱜᱮ ᱪᱟᱞᱟᱜ ᱠᱟᱱᱟ᱾ ᱱᱚᱜᱼᱚᱭ 7 ᱥᱮᱨᱢᱟ ᱱᱤᱛᱚᱜ ᱞᱮ ᱞᱮᱵᱮᱫ ᱟᱠᱟᱫᱼᱟ᱾ ᱟᱫᱚ ᱱᱚᱣᱟ ᱫᱤᱠᱩ ᱛᱟᱞᱟᱨᱮ ᱡᱮ ᱟᱞᱮ ᱥᱟᱱᱛᱟᱲ ᱥᱮ ᱠᱷᱮᱨᱣᱟᱞ ᱠᱚᱣᱟᱜ ᱫᱷᱚᱨᱚᱢ ᱞᱟᱠᱪᱟᱨ ᱮᱱᱮᱡ ᱵᱚ ᱫᱮᱠᱷᱟᱣ ᱫᱟᱲᱮᱭᱟᱜᱼᱟ, ᱱᱚᱣᱟ ᱜᱮ ᱦᱚᱭᱛᱳ ᱟᱹᱠᱤᱱᱟᱜ ᱫᱤᱥᱟᱹ ᱦᱚᱸ ᱛᱟᱦᱮᱸ ᱠᱟᱱᱟ, ᱟᱞᱮᱭᱟᱜ ᱦᱚᱸ ᱫᱤᱥᱟᱹ ᱛᱟᱦᱮᱸ ᱠᱟᱱᱟ᱾ ᱢᱮᱱᱠᱷᱟᱱ ᱦᱚᱲ ᱵᱟᱝᱞᱮ ᱡᱩᱢᱤᱫ ᱫᱟᱲᱮᱭᱟᱠᱚ ᱠᱟᱱᱛᱮ ᱵᱟᱞᱮ ᱮᱦᱚᱵ ᱫᱟᱲᱮᱭᱟᱜ ᱠᱟᱱ ᱛᱟᱦᱮᱱᱚᱜ ᱜᱮ᱾ ᱢᱮᱱᱠᱷᱟᱱ ᱱᱩᱠᱤᱱᱟᱜ ᱫᱤᱞ ᱨᱮ ᱱᱚᱝᱠᱟᱱ ᱫᱟᱲᱮ ᱛᱟᱦᱮᱸ ᱠᱟᱱᱟ ᱡᱮ ᱡᱚᱛᱚ ᱠᱤᱱ ᱡᱩᱢᱤᱫ ᱫᱟᱲᱮ ᱟᱠᱟᱫ ᱠᱷᱟᱹᱛᱤᱨ ᱱᱤᱛ ᱦᱟᱹᱵᱤᱡ ᱞᱮᱛᱟᱲ ᱜᱮ ᱪᱟᱞᱟᱜ ᱠᱟᱱᱟ᱾ ᱟᱨᱦᱚᱸ ᱱᱤᱛᱚᱜ ᱫᱚ ᱥᱚᱫᱚᱥᱥᱚ ᱫᱚ ᱟᱭᱢᱟ ᱠᱷᱚᱱ ᱟᱭᱢᱟ ᱞᱮ ᱥᱟᱸᱜᱮ ᱟᱠᱟᱱᱟ᱾ ᱛᱟᱭᱚᱢ ᱫᱟᱨᱟᱢ ᱦᱚᱭᱛᱳ ᱞᱮ ᱫᱤᱥᱟᱹᱭᱟ ᱟᱨᱦᱚᱸ ᱢᱟᱨᱟᱝ ᱧᱚᱜ ᱞᱮ ᱯᱚᱨᱚᱵᱟ᱾ ᱟᱫᱚ ᱜᱚᱢᱠᱮ, ᱱᱚᱰᱮ ᱫᱚ ᱛᱤᱱᱟᱹᱜ ᱦᱚᱲ ᱛᱮᱯᱮ ᱯᱚᱨᱚᱵᱽ ᱯᱩᱱᱟᱹᱭᱚᱜ ᱠᱟᱱ ᱛᱟᱵᱚᱱᱟ? ᱯᱩᱭᱞᱩ ᱮᱛᱚᱦᱚᱵ ᱫᱚ ᱯᱨᱟᱭ 10-11 ᱡᱚᱱ ᱛᱮ᱾ ᱱᱚᱰᱮ ᱱᱚᱣᱟ ᱫᱚ ᱰᱤᱯᱷᱮᱱᱥ ᱮᱨᱤᱭᱟ ᱠᱟᱱᱟ᱾ ᱟᱫᱚ ᱱᱚᱰᱮ ᱵᱟᱨᱭᱟ ᱯᱷᱮᱠᱴᱨᱤ ᱢᱮᱱᱟᱜᱼᱟ, ᱨᱟᱭᱯᱷᱮᱞ ᱟᱨ ᱢᱮᱴᱟᱞ᱾ ᱟᱫᱚ ᱠᱤᱪᱷᱩ ᱦᱚᱲ ᱨᱟᱭᱯᱷᱮᱞ ᱨᱮᱠᱚ ᱠᱟᱹᱢᱤᱭᱟ, ᱠᱤᱪᱷᱩ ᱦᱚᱲ ᱫᱚ ᱢᱮᱴᱟᱞ ᱨᱮᱠᱚ ᱠᱟᱹᱢᱤᱭᱟ᱾ ᱱᱩᱠᱩ ᱠᱚ ᱡᱩᱢᱤᱫ ᱫᱟᱲᱮ ᱛᱮᱜᱮ ᱳᱭ 10-11 ᱡᱚᱱ ᱛᱮᱜᱮ ᱯᱩᱭᱞᱩ ᱫᱚ ᱢᱤᱫᱴᱟᱝ ᱠᱚᱢᱤᱭᱩᱱᱤᱴᱤ ᱦᱚᱞ, ᱱᱚᱝᱠᱟᱱ ᱡᱟᱭᱜᱟ ᱫᱚ ᱵᱟᱝᱞᱮ ᱦᱟᱛᱟᱣ ᱫᱟᱲᱮᱭᱟᱜ ᱛᱟᱦᱮᱱᱟ, ᱠᱚᱢᱤᱭᱩᱱᱤᱴᱤ ᱦᱚᱞ ᱨᱮᱞᱮ ᱮᱦᱚᱵ ᱞᱮᱫᱟ᱾ ᱚᱱᱟ ᱠᱚᱢᱤᱭᱩᱱᱤᱴᱤ ᱦᱚᱞ ᱨᱮ ᱚᱲᱟᱜ ᱵᱷᱤᱛᱤᱨ ᱨᱮ᱾ ᱟᱫᱚ ᱚᱸᱰᱮ ᱦᱚᱸ ᱦᱚᱲ ᱫᱚᱢᱮ ᱠᱚ ᱡᱟᱣᱨᱟᱭᱮᱱᱟ᱾ ᱡᱟᱣᱨᱟ ᱠᱟᱱ ᱠᱟᱱᱟ, ᱵᱟᱝᱟ, ᱱᱚᱣᱟ ᱫᱚ ᱟᱫᱚ ᱦᱚᱞ ᱵᱷᱤᱛᱤᱨ ᱨᱮᱫᱚ ᱵᱟᱝ ᱜᱟᱱᱚᱜᱼᱟ, ᱢᱤᱫᱴᱟᱝ ᱚᱥᱟᱨ ᱧᱚᱜ ᱡᱟᱭᱜᱟ ᱵᱚ ᱧᱮᱞᱟ᱾ ᱟᱫᱚ ᱰᱤᱯᱷᱮᱱᱥ ᱮᱨᱤᱭᱟ ᱠᱟᱱᱟ, ᱟᱫᱚ ᱢᱚᱴᱟᱢᱩᱴᱤ ᱦᱟᱸᱰᱮ ᱱᱟᱰᱮ ᱢᱤᱫ ᱡᱟᱭᱜᱟ ᱵᱟᱦᱨᱮ ᱨᱮᱞᱮ ᱠᱚᱨᱟᱣ ᱞᱮᱫᱟ᱾ ᱤᱱᱟᱹ ᱯᱚᱨᱮ ᱫᱚ ᱯᱨᱚᱛᱛᱮᱠ ᱵᱚᱪᱷᱚᱨ ᱜᱮ ᱟᱞᱮ ᱱᱩᱠᱩ ᱯᱨᱚᱥᱟᱥᱚᱱᱤᱠ ᱠᱚ ᱡᱟᱦᱟᱸ ᱠᱚ ᱢᱮᱱᱟᱜ ᱠᱚᱣᱟ, ᱱᱩᱠᱩ ᱦᱚᱸ ᱱᱤᱛᱚᱜ ᱫᱚ ᱟᱹᱰᱤ ᱜᱮ ᱜᱚᱲᱚ ᱥᱚᱯᱚᱦᱚᱫ ᱠᱚ ᱮᱢᱟᱞᱮ ᱠᱟᱱᱟ᱾ ᱟᱫᱚ ᱱᱩᱠᱩ ᱫᱤᱠᱩ ᱛᱟᱞᱟᱨᱮ ᱡᱮ ᱟᱞᱮ ᱢᱤᱫᱴᱟᱝ ᱥᱤᱥᱴᱮᱢᱮᱴᱤᱠ ᱥᱮ ᱟᱞᱮᱭᱟᱜ ᱯᱟᱝᱪᱩᱣᱟᱞᱤᱴᱤ ᱥᱮ ᱟᱞᱮ ᱰᱤᱯᱷᱮᱱᱥ ᱨᱮ ᱥᱮ ᱡᱟᱦᱟᱸ ᱨᱮᱞ ᱠᱚᱨᱮ ᱡᱟᱦᱟᱸ ᱡᱮ ᱪᱟᱹᱠᱨᱤᱭᱟ, ᱱᱩᱠᱩᱣᱟᱜ ᱯᱟᱝᱪᱩᱣᱟᱞᱤᱴᱤ ᱡᱟᱦᱟᱸ ᱠᱚ ᱢᱮᱱᱟᱜᱼᱟ, ᱱᱚᱣᱟ ᱱᱩᱠᱩ ᱛᱟᱞᱟᱨᱮ ᱟᱞᱮ ᱦᱚᱸᱞᱮ ᱫᱮᱠᱷᱟᱣ ᱫᱟᱲᱮᱭᱟᱜᱼᱟ᱾ ᱟᱠᱚ ᱦᱚᱸᱠᱚ ᱞᱟᱹᱭᱟ, "ᱟᱯᱮ ᱢᱟ ᱴᱷᱤᱠ ᱴᱟᱭᱤᱢ ᱨᱮᱯᱮ ᱦᱤᱡᱩᱜᱼᱟ, ᱴᱷᱤᱠ ᱴᱟᱭᱤᱢ ᱨᱮ ᱮᱠᱫᱚᱢ ᱰᱤᱥᱤᱯᱞᱤᱱ ᱟᱨ ᱢᱤᱫᱴᱟᱝ ᱥᱤᱥᱴᱮᱢᱮᱴᱤᱠ ᱳᱭᱮ ᱛᱮ ᱢᱤᱫᱴᱟᱝ ᱦᱩᱭᱩᱜ ᱠᱟᱱᱟ᱾" ᱱᱚᱣᱟ ᱠᱚ ᱧᱮᱞ ᱠᱟᱛᱮ ᱫᱤᱠᱩ ᱦᱚᱸ ᱫᱚᱢᱮ ᱠᱚ ᱨᱟᱹᱥᱠᱟᱹ ᱠᱚ ᱵᱩᱡᱷᱟᱹᱣ ᱮᱫᱟ᱾ ᱟᱹᱞᱤᱧᱟᱜ ᱧᱩᱛᱩᱢ ᱫᱚ ᱨᱚᱛᱤᱠᱟᱱᱛᱚ ᱦᱮᱢᱵᱨᱚᱢ᱾ ᱟᱹᱞᱤᱧ ᱫᱚ ᱮᱠᱥ ᱮᱢᱯᱞᱚᱭᱤ ᱠᱟᱱᱟᱞᱤᱧ, ᱱᱚᱰᱮᱱᱤᱡ ᱡᱩᱱᱤᱭᱟᱨ ᱣᱟᱨᱠᱥ ᱢᱮᱱᱮᱡᱟᱨ ᱞᱤᱧ ᱛᱟᱦᱮᱸ ᱠᱟᱱᱟ᱾ ᱟᱫᱚ ᱱᱤᱛᱚᱜ ᱫᱚ ᱡᱤᱨᱟᱹᱣ ᱠᱟᱱᱟᱞᱤᱧ᱾ ᱟᱪᱪᱷᱟ ᱜᱚᱢᱠᱮ, ᱟᱵᱚᱣᱟᱜ ᱯᱚᱨᱚᱵᱽ ᱯᱩᱱᱟᱹᱭ ᱠᱚᱫᱚ ᱧᱮᱞ ᱟᱠᱟᱱᱟ, ᱟᱹᱛᱩ ᱫᱤᱥᱚᱢ ᱠᱚᱨᱮ ᱜᱮ ᱰᱷᱮᱨ ᱫᱚ ᱧᱮᱞᱚᱜᱼᱟ᱾ ᱢᱮᱱᱠᱷᱟᱱ ᱛᱮᱦᱮᱧ ᱱᱚᱰᱮ ᱡᱟᱦᱟᱸ ᱧᱮᱞ ᱧᱟᱢᱚᱜ ᱠᱟᱱᱟ ᱥᱮ ᱧᱮᱞᱚᱜ ᱠᱟᱱᱟ, ᱟᱨ ᱱᱚᱣᱟ ᱥᱚᱦᱚᱨ ᱵᱟᱡᱟᱨ ᱨᱮ ᱱᱤᱛᱚᱜ ᱱᱚᱝᱠᱟ ᱯᱮ ᱠᱚᱨᱟᱣ ᱛᱟᱵᱚᱱᱟ, ᱟᱫᱚ ᱱᱚᱣᱟ ᱫᱚ ᱪᱮᱫ ᱞᱮᱠᱟ ᱚᱡᱮ ᱵᱷᱟᱵᱽᱛᱮ ᱦᱩᱭᱩᱜ ᱠᱟᱱᱟ ᱱᱚᱣᱟ ᱫᱚ? ᱟᱨ ᱪᱮᱫ ᱚᱱᱠᱟ ᱟᱯᱚᱛ ᱦᱮᱡ ᱮᱱᱛᱮ ᱛᱮᱦᱮᱧ ᱱᱚᱣᱟ ᱥᱚᱦᱚᱨ ᱱᱟᱜᱟᱨ ᱨᱮᱯᱮ ᱠᱚᱨᱟᱣ ᱛᱟᱵᱚᱱᱟ? ᱟᱹᱰᱤ ᱟᱹᱰᱤ ᱥᱟᱨᱦᱟᱣ᱾ ᱥᱟᱱᱟᱢ ᱠᱷᱚᱱ ᱫᱚᱧ ᱥᱟᱨᱦᱟᱣ ᱠᱤᱱᱟ ᱵᱟᱨᱛᱟ ᱟᱹᱫᱤᱵᱟᱹᱥᱤ ᱥᱟᱶᱛᱮ ᱞᱳᱠᱟᱞ ᱵᱟᱝᱞᱟ 7᱾ ᱱᱚᱰᱮ ᱛᱮᱦᱮᱧ ᱠᱤᱱ ᱦᱮᱡ ᱥᱮᱴᱮᱨ ᱟᱠᱟᱱᱟ ᱱᱚᱣᱟ ᱵᱟᱦᱟ ᱵᱚᱸᱜᱟ 2026 ᱨᱮ᱾ ᱚᱱᱟ ᱞᱟᱹᱜᱤᱫ ᱛᱮ ᱱᱚᱣᱟ ᱡᱟᱦᱟᱸ ᱱᱤᱭᱩᱡᱽ ᱪᱮᱱᱮᱞ, ᱟᱹᱞᱤᱧ ᱯᱟᱦᱴᱟ ᱠᱷᱚᱱᱟᱜ ᱟᱹᱰᱤ ᱟᱹᱰᱤ ᱜᱩᱱᱢᱟᱱ ᱥᱟᱨᱦᱟᱣ ᱞᱤᱧ ᱪᱟᱞ ᱟᱹᱠᱤᱱ ᱠᱟᱱᱟ᱾ ᱟᱹᱰᱤ ᱡᱚᱛᱷᱟᱛ ᱠᱩᱠᱞᱤ ᱡᱮ ᱱᱚᱣᱟ ᱵᱟᱡᱟᱨ ᱱᱟᱜᱟᱨ ᱛᱟᱞᱟᱨᱮ ᱱᱚᱝᱠᱟᱱᱟᱜ ᱢᱤᱫᱴᱤᱡ ᱵᱟᱦᱟ ᱵᱚᱸᱜᱟ ᱦᱩᱭᱩᱜ ᱠᱟᱱᱟ, ᱚᱱᱟ ᱫᱚ ᱦᱟᱦᱟᱲᱟ ᱠᱟᱛᱷᱟ ᱠᱟᱱ ᱜᱮᱭᱟ᱾ ᱟᱸᱡᱚᱢᱚᱜ ᱠᱟᱱ ᱛᱟᱦᱮᱸᱜᱼᱟ ᱡᱮ ᱠᱳᱞᱠᱟᱛᱟ ᱨᱮᱫᱚ ᱠᱷᱟᱹᱞᱤ ᱠᱳᱞᱠᱟᱛᱟ ᱢᱟᱜ ᱢᱚᱬᱮ ᱜᱮᱵᱚᱱ ᱟᱸᱡᱚᱢ ᱟᱠᱟᱫᱼᱟ, ᱵᱟᱦᱟ ᱵᱚᱸᱜᱟ ᱫᱚ ᱵᱟᱵᱚ ᱟᱸᱡᱚᱢ ᱟᱠᱟᱫᱼᱟ᱾ ᱟᱫᱚ ᱱᱚᱝᱠᱟ ᱠᱳᱞᱠᱟᱛᱟ ᱢᱟᱜ ᱢᱚᱬᱮ ᱢᱟ ᱦᱩᱭᱩᱜ ᱠᱟᱱ ᱜᱮᱭᱟ, ᱥᱟᱶᱛᱮ ᱟᱫᱚ ᱩᱭᱦᱟᱹᱨ ᱵᱷᱟᱵᱽᱱᱟ ᱦᱩᱭᱱᱟ, ᱱᱚᱰᱮ ᱫᱚ ᱢᱤᱫᱴᱤᱡ ᱵᱟᱦᱟ ᱵᱚᱸᱜᱟ ᱵᱚᱱ ᱠᱚᱨᱟᱣᱟ᱾ ᱟᱨ ᱟᱵᱚ ᱠᱷᱮᱨᱣᱟᱞ ᱥᱟᱶᱛᱟ ᱠᱚᱣᱟᱜ ᱫᱚ ᱵᱟᱦᱟ ᱵᱚᱸᱜᱟ ᱫᱚ ᱡᱚᱛᱚ ᱠᱷᱚᱱᱟᱜ ᱢᱟᱨᱟᱝ ᱵᱚᱸᱜᱟ ᱠᱟᱱ ᱛᱟᱵᱚᱱᱟ, ᱢᱟᱨᱟᱝ ᱯᱚᱨᱚᱵᱽ ᱞᱮᱠᱟ ᱵᱚᱱ ᱢᱟᱱᱟᱣᱟ᱾ ᱟᱫᱚ ᱚᱱᱟ ᱪᱤᱠᱟᱹ ᱟᱞᱮ ᱞᱮ ᱜᱟᱯᱟᱞᱢᱟᱨᱟᱣ ᱢᱤᱫ ᱠᱮᱜᱼᱟ ᱡᱮ ᱱᱚᱰᱮ ᱟᱵᱚᱱ ᱟᱯᱟᱱ ᱟᱹᱯᱤᱱ ᱱᱚᱰᱮ ᱢᱮᱱᱟᱜ ᱵᱚᱱᱟ, ᱡᱷᱟᱲᱠᱷᱚᱸᱰ ᱫᱤᱥᱚᱢ ᱨᱤᱱ, ᱩᱲᱤᱥᱥᱟ ᱫᱤᱥᱚᱢ ᱨᱤᱱ, ᱵᱟᱝ ᱵᱮᱝᱜᱚᱞ ᱫᱤᱥᱚᱢ ᱨᱤᱱ, ᱥᱟᱶᱛᱮ ᱟᱨᱚ ᱟᱭᱢᱟ ᱟᱭᱢᱟ ᱥᱟᱺᱜᱤᱧ ᱫᱤᱥᱚᱢ ᱠᱚᱨᱮᱱ ᱱᱚᱰᱮ ᱱᱟᱞᱦᱟ ᱡᱚᱢ ᱞᱟᱹᱜᱤᱫ ᱛᱮ, ᱱᱟᱞᱦᱟ ᱛᱩᱢᱟᱹᱞ ᱞᱟᱹᱜᱤᱫ, ᱞᱟᱡ ᱡᱟᱞᱟᱛᱮ ᱟᱹᱥᱩᱞ ᱞᱟᱹᱜᱤᱫ ᱱᱚᱰᱮ ᱵᱟᱦᱨᱮ ᱫᱤᱥᱚᱢ ᱠᱟᱹᱢᱤ ᱵᱚᱱ ᱦᱮᱡ ᱟᱠᱟᱱᱟ᱾ ᱟᱫᱚ ᱪᱮᱫᱟᱜ ᱵᱟᱝ ᱟᱵᱚᱣᱟᱜ ᱡᱮ ᱠᱷᱮᱨᱣᱟᱞ ᱥᱟᱶᱛᱟ ᱢᱮᱱᱟᱜ ᱛᱟᱵᱚᱱᱟ, ᱠᱷᱮᱨᱣᱟᱞ ᱟᱹᱨᱤᱪᱟᱹᱞᱤ ᱥᱟᱵ ᱫᱚᱦᱚ ᱞᱟᱹᱜᱤᱫ ᱛᱮ ᱟᱫᱚ ᱩᱭᱦᱟᱹᱨ ᱵᱷᱟᱵᱽᱱᱟ ᱦᱩᱭᱱᱟ ᱡᱮ ᱱᱚᱰᱮ ᱦᱚᱸ ᱟᱵᱚ ᱵᱟᱦᱟ ᱵᱚᱱ ᱵᱚᱸᱜᱟᱭᱟ ᱢᱮᱱᱛᱮ᱾ ᱟᱫᱚ ᱚᱱᱟ ᱠᱷᱟᱹᱛᱤᱨ ᱜᱮ ᱡᱟᱦᱟᱸ 2019 ᱠᱷᱚᱱᱟᱜ ᱮᱦᱚᱵ ᱟᱠᱟᱱᱟ, ᱡᱟᱦᱟᱸ ᱨᱚᱛᱤᱠᱟᱱᱛᱚ ᱜᱚᱢᱠᱮ ᱛᱟᱹᱠᱤᱱ ᱠᱤᱱ ᱞᱟᱹᱭ ᱠᱮᱜᱼᱟ ᱡᱮ 2019 ᱠᱷᱚᱱᱟᱜ ᱮᱦᱚᱵ ᱠᱟᱛᱮᱱ ᱱᱤᱛᱚᱜ ᱫᱷᱟᱹᱵᱤᱡ ᱱᱚᱣᱟ ᱮᱭᱟᱭ ᱥᱮᱨᱢᱟ ᱵᱚᱸᱜᱟ ᱦᱩᱭᱩᱜ ᱠᱟᱱᱟ, ᱟᱹᱰᱤ ᱦᱟᱦᱟᱲᱟ ᱠᱟᱱ ᱠᱟᱛᱷᱟ ᱠᱟᱱ ᱜᱮᱭᱟ᱾ ᱟᱫᱚ ᱡᱟᱠ, ᱱᱚᱣᱟ ᱠᱳᱞᱠᱟᱛᱟ ᱵᱟᱡᱟᱨ ᱨᱮᱦᱚᱸ ᱱᱚᱣᱟ ᱵᱟᱦᱟ ᱵᱚᱸᱜᱟ ᱦᱩᱭᱩᱜ ᱠᱟᱱ ᱠᱷᱟᱹᱛᱤᱨ ᱱᱚᱰᱮ ᱥᱮᱞᱮᱫᱚᱜ ᱠᱟᱱ ᱜᱚᱢᱠᱮ ᱠᱚ ᱡᱟᱦᱟᱸ ᱛᱤᱱᱟᱹᱜ ᱠᱚ ᱦᱤᱡᱩᱜ ᱠᱟᱱᱟ, ᱥᱟᱱᱟᱢ ᱠᱚᱜᱮ ᱟᱹᱰᱤ ᱨᱟᱹᱥᱠᱟᱹ ᱠᱚ ᱵᱩᱡᱷᱟᱹᱣᱮᱫᱼᱟ ᱟᱨ ᱟᱹᱰᱤ ᱡᱟᱠ ᱡᱚᱢᱚᱠ ᱨᱟᱹᱥᱠᱟᱹ ᱜᱮ ᱦᱩᱭᱩᱜ ᱠᱟᱱᱟ᱾ ᱥᱟᱶᱛᱮ ᱚᱱᱟ ᱟᱞᱮ ᱦᱚᱸ ᱜᱚᱨᱵ ᱞᱮ ᱵᱩᱡᱷᱟᱹᱣᱮᱫᱼᱟ ᱡᱮ ᱵᱟᱦᱟ ᱵᱟᱡᱟᱨ ᱱᱟᱜᱟᱨ ᱨᱮ ᱱᱚᱝᱠᱟᱱ ᱵᱟᱦᱟ ᱵᱚᱸᱜᱟ ᱵᱚᱱ ᱠᱚᱨᱟᱣ ᱫᱟᱲᱮᱭᱟᱜ ᱠᱟᱱᱟ ᱢᱮᱱᱛᱮ᱾ ᱟᱨ ᱚᱱᱟ ᱪᱤᱠᱟᱹ ᱱᱚᱣᱟ ᱡᱟᱦᱟᱸ ᱛᱤᱱᱟᱹᱜ ᱱᱟᱣᱟ ᱛᱟᱨᱟᱥ ᱠᱷᱮᱨᱣᱟᱞ ᱜᱟᱶᱛᱟ ᱢᱮᱱᱟᱜ ᱠᱚᱣᱟ, ᱥᱟᱱᱟᱢ ᱠᱟᱹᱢᱤᱭᱟᱹ ᱠᱚ, ᱜᱚᱢᱠᱮ ᱠᱚ, ᱥᱟᱱᱟᱢ ᱠᱚᱣᱟᱜ ᱠᱩᱨᱩᱢᱩᱴᱩ ᱛᱮᱜᱮ ᱛᱮᱦᱮᱧ ᱱᱚᱣᱟ ᱫᱚ ᱦᱩᱭ ᱥᱟᱹᱛ ᱤᱫᱤᱜ ᱠᱟᱱᱟ᱾ ᱛᱟᱨ ᱢᱟᱱᱮ ᱱᱚᱣᱟ ᱵᱩᱡᱷᱟᱹᱜ ᱠᱟᱱᱟ ᱡᱮ ᱱᱚᱣᱟ ᱪᱷᱟᱹᱛᱤᱠ ᱫᱤᱥᱚᱢ ᱛᱟᱞᱟᱨᱮ ᱟᱵᱚᱣᱟᱜ ᱨᱟᱭᱨᱤᱛ ᱟᱨ ᱯᱚᱨᱚᱵᱽ ᱯᱩᱱᱟᱹᱭ ᱠᱚ ᱯᱟᱥᱱᱟᱜ ᱢᱟ, ᱱᱚᱣᱟ ᱢᱤᱫᱴᱟᱝ ᱴᱟᱨᱜᱮᱴ ᱦᱚᱸ ᱛᱟᱦᱮᱸ ᱠᱟᱱ ᱜᱮᱭᱟ᱾ ᱦᱳᱭ, ᱡᱮ ᱪᱷᱟᱹᱛᱤᱠ ᱠᱚᱢᱟ ᱱᱮᱛᱟᱨ ᱜᱚᱴᱟ ᱧᱮᱞᱚᱜ ᱠᱟᱱᱟ, ᱦᱟᱸᱰᱮ ᱱᱟᱰᱮ ᱡᱟᱦᱟᱸ ᱨᱮᱜᱮ ᱫᱟᱨᱮ ᱵᱩᱴᱟᱹ ᱨᱮᱜᱮ ᱢᱚᱱᱫᱤᱨ ᱠᱚ ᱵᱮᱱᱟᱣ ᱛᱟᱵᱚᱱᱟ᱾ ᱢᱮᱱᱠᱷᱟᱱ ᱟᱵᱚ ᱠᱷᱮᱨᱣᱟᱞ ᱥᱟᱶᱛᱟ ᱚᱱᱟ ᱵᱟᱵᱚ ᱫᱟᱲᱮᱭᱟᱜ ᱠᱟᱱᱟ᱾ ᱩᱱᱠᱩ ᱫᱚ ᱡᱟᱦᱟᱸ ᱫᱟᱨᱮ ᱵᱩᱴᱟᱹ ᱨᱮᱜᱮ ᱵᱟᱝ ᱡᱟᱦᱟᱱᱟᱜ ᱨᱮᱜᱮ ᱢᱤᱫᱴᱮᱡ ᱡᱮ ᱫᱷᱤᱨᱤ ᱠᱚ ᱵᱤᱫ ᱠᱮᱜᱼᱟ, ᱵᱟᱝᱠᱷᱟᱱ ᱡᱟᱦᱟᱱᱟᱜ ᱵᱟᱦᱟ ᱢᱟᱞᱟ ᱨᱮᱜᱮ ᱩᱱᱠᱩ ᱵᱚᱸᱜᱟ᱾ ᱢᱮᱱᱠᱷᱟᱱ ᱟᱵᱚ ᱱᱚᱝᱠᱟᱱ ᱠᱷᱮᱨᱣᱟᱞ ᱥᱟᱶᱛᱟ ᱱᱤᱱᱟᱹᱜ ᱵᱚᱛᱚᱨ ᱦᱚᱲ ᱠᱟᱱᱟ ᱵᱚ ᱡᱮ ᱟᱵᱚᱣᱟᱜ ᱡᱟᱦᱟᱸ ᱨᱮᱜᱮ ᱵᱟᱵᱚ ᱵᱚᱸᱜᱟ ᱫᱟᱲᱮᱭᱟᱜ ᱠᱟᱱᱟ᱾ ᱟᱵᱚ ᱩᱱᱠᱩ ᱪᱷᱟᱹᱛᱤᱠ ᱴᱷᱮᱡ ᱟᱵᱚ ᱫᱚᱵᱚ ᱞᱤᱢᱩᱫ ᱦᱚᱪᱚᱜ ᱠᱟᱱᱟ᱾ ᱟᱫᱚ ᱚᱱᱟ ᱠᱷᱟᱹᱛᱤᱨ ᱡᱮ ᱟᱵᱚ ᱱᱚᱣᱟ ᱪᱷᱟᱹᱛᱤᱠ ᱠᱚ ᱟᱵᱚᱣᱟᱜ ᱱᱚᱣᱟ ᱠᱚ ᱵᱟᱦᱟ ᱯᱚᱨᱚᱵᱽ ᱠᱚ ᱧᱮᱞ ᱧᱟᱢ ᱫᱟᱲᱮᱭᱟᱜ ᱢᱟ, ᱧᱮᱞ ᱫᱟᱲᱮᱭᱟᱜ ᱢᱟ ᱡᱮ ᱟᱵᱚᱣᱟᱜ ᱥᱟᱶᱛᱟ ᱟᱹᱨᱤᱪᱟᱹᱞᱤ ᱫᱚ ᱡᱮ ᱛᱤᱱᱟᱹᱜ ᱥᱚᱨᱮᱥᱟ, ᱛᱤᱱᱟᱹᱜ ᱱᱤᱨᱚᱲ ᱛᱟᱵᱚᱱᱟ, ᱟᱵᱚᱣᱟᱜ ᱮᱱᱮᱡ ᱥᱮᱨᱮᱧ ᱛᱤᱱᱟᱹᱜ ᱡᱩᱫᱟᱹ ᱜᱮ ᱛᱟᱵᱚᱱᱟ, ᱨᱩ ᱨᱟᱦᱟ ᱛᱤᱱᱟᱹᱜ ᱡᱩᱫᱟᱹ ᱜᱮ ᱛᱟᱵᱚᱱᱟ, ᱥᱮᱨᱮᱧ ᱠᱚ ᱛᱤᱱᱟᱹᱜ ᱡᱩᱫᱟᱹ ᱜᱮ ᱛᱟᱵᱚᱱᱟ, ᱡᱚᱛᱚ ᱜᱮ ᱚᱱᱮ ᱵᱟᱦᱟ ᱨᱮ ᱵᱟᱦᱟ ᱞᱮᱠᱟ ᱵᱚᱱ ᱮᱱᱮᱡᱟ, ᱵᱟᱦᱟ ᱨᱮ ᱥᱚᱦᱨᱟᱭ ᱨᱮ ᱥᱚᱦᱨᱟᱭ ᱞᱮᱠᱟ ᱵᱚᱱ ᱮᱱᱮᱡᱟ, ᱥᱚᱦᱨᱟᱭ ᱨᱮ ᱥᱚᱦᱨᱟᱭ ᱞᱮᱠᱟ ᱵᱚᱱ ᱥᱮᱨᱮᱧᱟ, ᱵᱟᱦᱟ ᱨᱮ ᱵᱟᱦᱟ ᱞᱮᱠᱟ ᱵᱚᱱ ᱥᱮᱨᱮᱧᱟ, ᱡᱚᱛᱚ ᱨᱚᱠᱚᱢ ᱟᱞᱟᱫᱟ᱾ ᱟᱞᱟᱫᱟ ᱜᱮᱛᱟ ᱵᱚᱱᱟ᱾ ᱚᱱᱟ ᱠᱚ ᱟᱵᱚ ᱠᱚ ᱧᱮᱞ ᱵᱚᱱ ᱢᱟ᱾ ᱟᱨ ᱱᱚᱰᱮ ᱫᱚ ᱧᱮᱧᱮᱞ ᱫᱚ ᱫᱤᱠᱩ ᱠᱚᱠᱚ ᱦᱤᱡᱩᱜᱼᱟ, ᱩᱱᱠᱩ ᱠᱚ ᱧᱮᱞ ᱥᱟᱸᱜᱮᱭᱟ ᱡᱮ ᱵᱟᱝᱟ, ᱱᱩᱠᱩ ᱥᱟᱱᱛᱟᱲ ᱠᱚᱫᱚ ᱱᱚᱝᱠᱟ ᱵᱟᱦᱟ ᱠᱚ ᱵᱚᱸᱜᱟᱜᱼᱟ ᱢᱮᱱᱛᱮ, ᱱᱚᱝᱠᱟᱱ ᱟᱹᱨᱤᱪᱟᱹᱞᱤ ᱠᱚ ᱢᱮᱱᱟᱜ ᱛᱟᱠᱚᱣᱟ ᱢᱮᱱᱛᱮ, ᱩᱱᱠᱩ ᱠᱚ ᱧᱮᱞ ᱥᱟᱸᱜᱮ ᱢᱟ᱾ ᱥᱟᱶᱛᱮ ᱱᱚᱣᱟ ᱡᱟᱦᱟᱸ ᱵᱟᱡᱟᱨ ᱱᱟᱜᱟᱨ ᱨᱮ ᱢᱮᱱᱟᱜ ᱵᱚᱱᱟ ᱠᱷᱮᱨᱣᱟᱞ ᱠᱚ, ᱠᱷᱮᱨᱣᱟᱞ ᱠᱚ ᱦᱮᱡ ᱠᱟᱛᱮ ᱱᱚᱣᱟ ᱟᱵᱚ ᱟᱹᱨᱤᱪᱟᱹᱞᱤ ᱵᱚᱱ ᱦᱤᱲᱤᱧᱮᱜᱼᱟ ᱡᱮ ᱵᱟᱦᱟ ᱵᱚᱸᱜᱟ ᱫᱚ ᱪᱮᱫ ᱠᱟᱱᱟ ᱢᱮᱱᱛᱮ᱾ ᱟᱨ ᱩᱱᱠᱩ ᱠᱚ ᱧᱮᱞ ᱦᱚᱪᱚ ᱞᱟᱹᱜᱤᱫ ᱛᱮ ᱱᱚᱣᱟ ᱵᱟᱦᱟ ᱵᱚᱸᱜᱟ ᱫᱚ ᱮᱛᱚᱦᱚᱵ ᱟᱠᱟᱱᱟ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱧᱩᱛᱩᱢ ᱛᱟᱹᱞᱤᱧ ᱫᱚ ᱦᱩᱭᱩᱜ ᱠᱟᱱᱟ ᱯᱤᱨᱩ ᱢᱟᱱᱰᱤ᱾ ᱟᱨ ᱱᱚᱰᱮ ᱨᱟᱭᱯᱷᱮᱞ ᱯᱷᱮᱠᱴᱨᱤ ᱤᱪᱪᱷᱟᱯᱩᱨ ᱨᱮᱞᱤᱧ ᱠᱟᱹᱢᱤᱭᱟ᱾ ᱟᱨ ᱫᱤᱥᱚᱢ ᱛᱟᱹᱞᱤᱧ ᱫᱚ ᱦᱩᱭᱩᱜ ᱠᱟᱱᱟ ᱡᱷᱟᱲᱠᱷᱚᱸᱰ ᱫᱤᱥᱚᱢ ᱨᱮᱱᱟᱜ ᱪᱟᱠᱩᱞᱤᱭᱟᱹ ᱵᱞᱚᱠ ᱢᱩᱠᱛᱟᱯᱩᱨ ᱟᱹᱛᱩ ᱨᱮ᱾ ᱟᱨ ᱱᱚᱰᱮ ᱫᱚ ᱟᱹᱞᱤᱧ ᱫᱚ ᱯᱟᱨᱥᱮᱛ ᱞᱮᱠᱟ ᱢᱮᱱᱟᱜ ᱞᱤᱧᱟ, ᱥᱟᱶᱛᱮ ᱱᱟᱭᱠᱮ ᱵᱟᱵᱟ ᱞᱮᱠᱟ ᱦᱚᱸ ᱞᱤᱧ ᱱᱤᱛᱚᱜ ᱞᱤᱧ ᱵᱚᱸᱜᱟ ᱟᱹᱜᱩᱭᱮᱫ ᱜᱮᱭᱟ ᱦᱟᱸᱜ᱾ ᱜᱚᱢᱠᱮ, ᱛᱮᱦᱮᱧ ᱱᱚᱰᱮ ᱧᱮᱞᱮᱱᱟ, ᱚᱱᱟ ᱫᱚ ᱦᱩᱭᱩᱜ ᱠᱟᱱᱟ ᱡᱮ ᱟᱯᱮ ᱱᱚᱰᱮ ᱵᱤᱱᱟᱹ ᱫᱟᱲᱮ ᱛᱮ ᱟᱵᱚᱣᱟᱜ ᱫᱷᱚᱨᱚᱢ ᱨᱮᱭᱟᱜ ᱠᱟᱹᱢᱤ ᱯᱮ ᱥᱟᱹᱛ ᱠᱮᱫ ᱛᱟᱵᱚᱱᱟ᱾ ᱪᱮᱫ ᱮᱢ ᱢᱮᱱᱟ ᱱᱚᱣᱟ ᱪᱮᱛᱟᱱ? ᱟᱹᱰᱤ ᱡᱚᱛᱷᱟᱛ ᱠᱩᱠᱞᱤ ᱡᱟᱦᱟᱸ ᱵᱤᱱ ᱧᱮᱞ ᱠᱮᱜᱼᱟ᱾ ᱛᱮᱦᱮᱧ ᱫᱚ ᱱᱚᱰᱮ ᱵᱤᱱ ᱧᱮᱞ ᱠᱮᱜᱼᱟ ᱡᱮ ᱵᱤᱱᱟᱹ ᱢᱟᱭᱟᱢ ᱛᱮ, ᱡᱮ ᱵᱤᱱᱟᱹ ᱥᱤᱸᱫᱩᱨ ᱛᱮ ᱱᱚᱣᱟ ᱛᱮᱦᱮᱧᱟᱜ ᱵᱟᱦᱟ ᱵᱚᱸᱜᱟ ᱯᱚᱨᱚᱵᱽ ᱢᱟᱱᱟᱣ ᱦᱩᱭᱩᱜ ᱠᱟᱱᱟ᱾ ᱟᱫᱚ ᱱᱚᱰᱮ ᱫᱚ ᱡᱟᱦᱟᱸ ᱞᱮ ᱦᱮᱡ ᱟᱠᱟᱱᱟ, ᱡᱟᱦᱟᱸ ᱱᱟᱢᱟᱞ ᱫᱤᱥᱚᱢ, ᱱᱚᱰᱮ ᱫᱚ ᱟᱹᱰᱤ ᱟᱭᱢᱟ ᱴᱚᱴᱷᱟ ᱠᱷᱚᱱ, ᱟᱹᱰᱤ ᱟᱭᱢᱟ ᱡᱟᱭᱜᱟ ᱠᱷᱚᱱ ᱵᱚᱱ ᱦᱮᱡ ᱥᱮᱴᱮᱨ ᱟᱠᱟᱱᱟ᱾ ᱮᱱᱠᱷᱟᱱ ᱮᱛᱚᱦᱚᱵ ᱡᱚᱠᱷᱚᱱ ᱞᱮ ᱧᱮᱞ ᱠᱮᱜᱼᱟ, ᱱᱚᱰᱮ ᱫᱚ ᱜᱟᱛᱮᱭᱮᱱᱟᱞᱮ, ᱮᱱᱠᱷᱟᱱ ᱜᱟᱛᱮ ᱜᱟᱛᱮ ᱜᱟᱶᱛᱟ ᱞᱮ ᱵᱮᱱᱟᱣ ᱠᱮᱜᱼᱟ᱾ ᱟᱨ ᱡᱟᱦᱟᱸ ᱞᱮᱠᱟ ᱟᱵᱚ ᱫᱤᱥᱚᱢ ᱨᱮ ᱥᱟᱶ ᱥᱟᱶ ᱛᱟᱦᱮᱸ ᱛᱮ ᱥᱟᱶᱛᱟ ᱵᱮᱱᱟᱜ ᱠᱟᱱᱟ, ᱮᱱᱠᱷᱟᱱ ᱟᱞᱮ ᱞᱮ ᱩᱭᱦᱟᱹᱨ ᱠᱮᱜᱼᱟ ᱡᱮ ᱟᱵᱚ ᱱᱚᱰᱮ ᱱᱟᱢᱟᱞ ᱫᱤᱥᱚᱢ ᱨᱮ ᱢᱤᱢᱤᱫ ᱫᱷᱟᱣ ᱧᱮᱞᱚᱜᱚᱜ ᱠᱟᱱᱟ, ᱟᱹᱛᱩ ᱫᱤᱥᱚᱢ ᱨᱮ ᱡᱚᱠᱷᱚᱱ ᱟᱵᱚ ᱟᱵᱚᱣᱟᱜ ᱯᱟᱨᱟᱵᱽ ᱥᱮᱨᱣᱟ ᱵᱚᱱ ᱢᱟᱱᱟᱣᱮᱜᱼᱟ, ᱩᱱ ᱡᱚᱦᱚᱜ ᱵᱟᱝ ᱫᱚ ᱱᱚᱰᱮ ᱥᱚᱨᱠᱟᱨ ᱪᱷᱩᱴᱤ ᱵᱟᱝ ᱮ ᱮᱢ ᱫᱟᱲᱮᱭᱟᱵᱚᱱ ᱠᱟᱱᱟ᱾ ᱟᱫᱚ ᱞᱮ ᱩᱭᱦᱟᱹᱨ ᱠᱮᱜᱼᱟ ᱡᱮ ᱟᱵᱚ ᱦᱚᱸ ᱱᱚᱣᱟ ᱡᱟᱭᱜᱟ ᱨᱮ ᱪᱮᱠᱟ ᱞᱮᱠᱟᱛᱮ ᱵᱚᱱ ᱢᱤᱫᱚᱜᱼᱟ, ᱢᱤᱫ ᱠᱟᱛᱮ ᱟᱵᱚᱣᱟᱜ ᱥᱟᱶᱛᱟ ᱥᱮᱨᱣᱟ ᱯᱟᱨᱟᱵᱽ ᱵᱚᱱ ᱢᱟᱱᱟᱣᱟ᱾ ᱟᱫᱚ ᱢᱟᱱᱟᱣ ᱨᱮ ᱱᱚᱰᱮ ᱧᱮᱞ ᱞᱮᱱᱟ ᱡᱮ ᱱᱚᱰᱮᱱᱟᱜ ᱡᱟᱦᱮᱨ ᱛᱷᱟᱱ ᱟᱨ ᱵᱟᱝ ᱡᱟᱦᱮᱨ ᱚᱲᱟᱜ ᱛᱟᱵᱚᱱ ᱡᱟᱭᱜᱟ ᱵᱟᱝ ᱧᱟᱢ ᱟᱠᱟᱱᱟ᱾ ᱟᱫᱚ ᱱᱚᱜᱼᱚᱭ ᱡᱮ ᱱᱤᱛᱚᱜ ᱱᱚᱰᱮ ᱵᱤᱱᱟᱹ ᱥᱤᱸᱫᱩᱨ ᱟᱨ ᱵᱟᱝ ᱵᱤᱱᱟᱹ ᱢᱟᱭᱟᱢ ᱛᱮ ᱱᱚᱰᱮ ᱡᱟᱦᱟᱸ ᱵᱚᱸᱜᱟ ᱵᱩᱨᱩ ᱦᱩᱭᱩᱜ ᱠᱟᱱᱟ, ᱱᱚᱣᱟ ᱫᱚ ᱟᱞᱮ ᱵᱟᱫᱽᱫᱷᱚᱜ ᱠᱟᱱᱟᱞᱮ ᱟᱨ ᱵᱟᱝ ᱟᱞᱮ ᱞᱮ ᱱᱚᱣᱟ ᱞᱮ ᱩᱭᱦᱟᱹᱨ ᱠᱮᱜᱼᱟ, ᱡᱩᱫᱤ ᱟᱵᱚ ᱱᱚᱰᱮ ᱵᱟᱝ ᱵᱚᱱ ᱢᱟᱱᱟᱣᱟ, ᱪᱷᱩᱴᱤ ᱵᱟᱝᱵᱚᱱ ᱧᱟᱢᱮᱜᱼᱟ, ᱵᱟᱝᱵᱚᱱ ᱢᱟᱱᱟᱣᱟ, ᱮᱱᱠᱷᱟᱱ ᱟᱵᱚᱨᱮᱱ ᱟᱜᱟᱢ ᱰᱟᱦᱟᱨ ᱨᱮ ᱡᱟᱦᱟᱸ ᱜᱟᱬᱟ ᱠᱚ ᱢᱮᱱᱟᱜ ᱠᱚᱣᱟ, ᱩᱱᱠᱩ ᱠᱚ ᱦᱩᱭᱛᱚ ᱠᱚ ᱦᱤᱲᱤᱧ ᱫᱟᱲᱮᱭᱟᱜᱼᱟ᱾ ᱪᱮᱠᱟᱛᱮ ᱱᱚᱰᱮ ᱠᱚ ᱦᱮᱡ ᱠᱟᱛᱮ, ᱟᱹᱛᱩ ᱫᱤᱥᱚᱢ ᱠᱚ ᱦᱮᱡ ᱠᱷᱚᱱ ᱱᱚᱰᱮ ᱵᱟᱡᱟᱨ ᱫᱤᱥᱚᱢ ᱨᱮ ᱦᱮᱡ ᱠᱟᱛᱮ ᱠᱚ ᱧᱮᱞᱮᱜᱼᱟ, ᱫᱩᱨᱜᱟᱹ ᱯᱩᱡᱟᱹ, ᱠᱟᱹᱞᱤ ᱯᱩᱡᱟᱹ, ᱮᱢᱟᱱ ᱯᱩᱡᱟᱹ ᱨᱮ ᱥᱟᱱᱟᱢᱟᱜ ᱨᱮ ᱟᱵᱚᱨᱮᱱ ᱦᱚᱲ ᱠᱚ ᱚᱸᱰᱮ ᱠᱚ ᱥᱮᱞᱮᱫᱚᱜ ᱠᱟᱱᱟ᱾ ᱢᱮᱱᱠᱷᱟᱱ ᱟᱵᱚ ᱡᱩᱫᱤ ᱱᱚᱣᱟ ᱵᱟᱡᱟᱨ ᱱᱟᱜᱟᱨ ᱨᱮ ᱱᱚᱣᱟ ᱵᱟᱦᱟ ᱵᱚᱸᱜᱟ ᱞᱮᱠᱟᱱᱟᱜ ᱯᱟᱨᱟᱵᱽ ᱡᱩᱫᱤ ᱵᱟᱝᱵᱚᱱ ᱢᱟᱱᱟᱣᱟ, ᱟᱨᱦᱚᱸ ᱟᱭᱢᱟ ᱯᱟᱨᱟᱵᱽ ᱦᱚᱸᱞᱮ ᱢᱟᱱᱟᱣᱮᱫ ᱜᱮᱭᱟ, ᱱᱚᱝᱠᱟ ᱡᱩᱫᱤ ᱵᱟᱝᱵᱚᱱ ᱢᱟᱱᱟᱣᱟ, ᱮᱱᱠᱷᱟᱱ ᱫᱚ ᱦᱩᱭᱛᱚ ᱵᱚᱱ ᱦᱤᱲᱤᱧ ᱫᱟᱲᱮᱭᱟᱜᱼᱟ᱾ ᱟᱫᱚ ᱱᱚᱰᱮ ᱟᱹᱵᱤᱱ ᱵᱤᱱ ᱠᱩᱠᱞᱤ ᱠᱮᱜᱼᱟ ᱡᱮ ᱚᱸᱰᱮ ᱵᱤᱱᱟᱹ ᱥᱤᱸᱫᱩᱨ, ᱵᱤᱱᱟᱹ ᱢᱟᱭᱟᱢ ᱛᱮ ᱱᱚᱰᱮ ᱵᱚᱸᱜᱟ ᱵᱩᱨᱩ ᱦᱩᱭᱩᱜ ᱠᱟᱱᱟ᱾ ᱟᱫᱚ ᱱᱚᱰᱮ ᱫᱚ ᱡᱟᱦᱟᱸ ᱱᱚᱣᱟ ᱡᱟᱭᱜᱟ, ᱥᱚᱨᱠᱟᱨ ᱡᱟᱭᱜᱟ ᱢᱮᱱᱟᱜᱼᱟ, ᱱᱚᱰᱮ ᱫᱚ ᱯᱟᱨᱢᱤᱥᱚᱱ ᱦᱟᱛᱟᱣ ᱠᱟᱛᱮ ᱢᱤᱫᱴᱟᱝ ᱡᱟᱦᱮᱨ ᱜᱟᱲ ᱞᱮ ᱵᱮᱱᱟᱣ ᱟᱠᱟᱫᱼᱟ᱾ ᱢᱮᱱᱠᱷᱟᱱ ᱚᱱᱠᱟ ᱨᱮᱡᱤᱥᱴᱟᱨ ᱞᱮᱠᱟᱱ ᱫᱚ ᱥᱚᱨᱠᱟᱨ ᱵᱟᱝ ᱮ ᱮᱢ ᱟᱠᱟᱫ ᱞᱮᱭᱟ᱾ ᱟᱫᱚ ᱢᱩᱞ ᱠᱟᱨᱚᱱ ᱫᱚ ᱱᱚᱣᱟ ᱜᱮ ᱦᱩᱭᱩᱜ ᱠᱟᱱᱟ ᱡᱮ ᱟᱵᱚ ᱱᱚᱰᱮ ᱡᱟᱦᱮᱨ ᱵᱟᱝ ᱧᱟᱢ ᱟᱠᱟᱱ ᱨᱮᱦᱚᱸ, ᱯᱟᱪᱷᱮ ᱢᱤᱫ ᱫᱤᱱ ᱱᱚᱣᱟ ᱟᱵᱚᱣᱟᱜ ᱠᱟᱹᱢᱤ ᱦᱚᱨᱟ ᱠᱚ, ᱟᱵᱚᱣᱟᱜ ᱵᱟᱦᱟ ᱯᱟᱨᱟᱵᱽ ᱟᱨ ᱵᱟᱠᱷᱟᱱ ᱡᱟᱦᱟᱱᱟᱜ ᱥᱮᱨᱣᱟ ᱵᱚᱱ ᱢᱟᱱᱟᱣᱮᱫᱼᱟ, ᱯᱟᱪᱷᱮ ᱦᱚᱸ ᱢᱤᱫ ᱫᱤᱱ ᱱᱚᱰᱮᱱᱤᱡ ᱡᱟᱭᱜᱟ ᱨᱮ ᱡᱟᱦᱟᱸ ᱥᱚᱨᱠᱟᱨ ᱢᱮᱱᱟᱭᱟ, ᱩᱱᱤ ᱯᱟᱪᱷᱮ ᱡᱟᱭᱜᱟ ᱠᱚᱭ ᱮᱢ ᱫᱟᱲᱮᱭᱟᱵᱚᱱᱟ, ᱚᱱᱟ ᱩᱭᱦᱟᱹᱨ ᱠᱟᱛᱮ ᱦᱚᱸ ᱱᱚᱰᱮ ᱵᱟᱦᱟ ᱯᱟᱨᱟᱵᱽ ᱵᱚᱱ ᱢᱟᱱᱟᱣᱮᱫᱼᱟ᱾ ᱟᱫᱚ ᱡᱮᱦᱮᱛᱩ ᱱᱚᱰᱮ ᱡᱟᱭᱜᱟ ᱥᱚᱨᱠᱟᱨ ᱵᱟᱝ ᱨᱮᱡᱤᱥᱴᱟᱨ ᱟᱠᱟᱫ ᱞᱮᱭᱟ, ᱚᱱᱟ ᱤᱫᱤ ᱠᱟᱛᱮ ᱟᱡ ᱡᱟᱭᱜᱟ ᱯᱟᱨᱢᱤᱥᱚᱱ ᱦᱟᱛᱟᱣ ᱠᱟᱛᱮ ᱢᱤᱫ ᱡᱟᱭᱜᱟ ᱨᱮ ᱱᱚᱣᱟ ᱵᱟᱦᱟ ᱯᱟᱨᱟᱵᱽ ᱵᱚᱸᱜᱟ ᱞᱮ ᱢᱟᱱᱟᱣᱮᱫ ᱜᱮᱭᱟ᱾ ᱚᱱᱟᱛᱮ ᱟᱫᱚ ᱡᱟᱦᱟᱸ ᱛᱤᱱᱟᱹᱜ ᱜᱟᱬᱟ ᱠᱚ ᱢᱮᱱᱟᱜ ᱠᱚᱣᱟ, ᱱᱩᱠᱩ ᱟᱹᱰᱤᱜᱟᱱ ᱱᱤᱛᱚᱜ ᱟᱵᱚᱣᱟᱜ ᱦᱚᱨᱚᱜ ᱵᱟᱸᱫᱮ, ᱟᱵᱚᱣᱟᱜ ᱨᱩ, ᱟᱵᱚᱣᱟᱜ ᱮᱱᱮᱡ ᱥᱮᱨᱮᱧ ᱠᱚ ᱧᱮᱞᱮᱜᱼᱟ᱾ ᱚᱱᱟᱛᱮ ᱩᱱᱠᱩ ᱠᱚ ᱧᱮᱞ ᱫᱟᱲᱮᱭᱟᱜᱼᱟ ᱟᱨ ᱧᱮᱞ ᱫᱟᱲᱮ ᱠᱟᱛᱮ ᱱᱚᱣᱟ ᱠᱚ ᱩᱭᱦᱟᱹᱨ ᱡᱮ ᱟᱵᱚᱣᱟᱜ ᱵᱚᱸᱜᱟ ᱵᱩᱨᱩ, ᱟᱵᱚᱣᱟᱜ ᱯᱟᱨᱟᱵᱽ ᱯᱩᱱᱟᱹᱭ ᱫᱚ ᱱᱚᱝᱠᱟᱱᱟ᱾ ᱟᱨ ᱵᱟᱝᱠᱷᱟᱱ ᱡᱩᱫᱤ ᱱᱚᱣᱟ ᱠᱚ ᱵᱟᱝ ᱢᱟᱱᱚᱛᱚᱜᱼᱟ, ᱮᱱᱠᱷᱟᱱ ᱢᱤᱫ ᱫᱤᱱ ᱱᱚᱣᱟ ᱵᱟᱡᱟᱨ ᱱᱟᱜᱟᱨ ᱨᱮ ᱡᱟᱦᱟᱸ ᱠᱚ ᱧᱮᱞᱮᱜᱼᱟ, ᱠᱟᱹᱞᱤ ᱯᱩᱡᱟᱹ, ᱫᱩᱨᱜᱟᱹ ᱯᱩᱡᱟᱹ, ᱚᱱᱟ ᱜᱮᱠᱚ ᱪᱮᱫᱚᱜᱼᱟ᱾ ᱤᱧᱟᱹᱜ ᱧᱩᱛᱩᱢ ᱫᱚ ᱱᱩᱱᱟᱨᱟᱢ ᱦᱟᱸᱥᱫᱟ ᱟᱨ ᱱᱚᱣᱟ ᱱᱟᱣᱟ ᱛᱟᱨᱟᱥ ᱠᱷᱮᱨᱣᱟᱲ ᱜᱟᱶᱛᱟ ᱡᱟᱦᱟᱸ ᱞᱮ ᱵᱮᱨᱮᱫ ᱟᱠᱟᱫᱼᱟ, ᱱᱚᱣᱟ ᱨᱤᱱᱤᱡ ᱟᱹᱞᱤᱧ ᱥᱮᱠᱨᱮᱴᱟᱨᱤ ᱜᱚᱢᱠᱮ ᱠᱟᱱᱟᱞᱤᱧ᱾